ᱱᱟᱣᱟ ᱨᱮᱥᱤᱯᱤ ᱟᱹᱜᱩ ᱠᱟᱛᱮ ᱤᱧ ᱥᱮᱴᱮᱨ ᱠᱟᱱᱟ᱾ ᱟᱨ ᱚᱱᱟ ᱫᱚ ᱦᱩᱭᱩᱜ ᱠᱟᱱᱟ ᱯᱚᱴᱚᱢ ᱠᱚᱵᱤ ᱨᱮᱱᱟᱜ ᱯᱟᱠᱚᱲᱟ᱾ ᱛᱚ ᱱᱚᱜᱼᱚ ᱱᱚᱰᱮ ᱠᱟᱹᱴᱤᱡ ᱠᱟᱹᱴᱤᱡ ᱜᱮᱫ ᱠᱟᱛᱮᱧ ᱫᱚᱦᱚ ᱟᱠᱟᱫᱼᱟ ᱯᱚᱴᱚᱢ ᱠᱚᱵᱤ᱾ ᱟᱨ ᱱᱚᱣᱟ ᱫᱚ ᱱᱤᱛᱚᱜ ᱢᱤᱫᱴᱮᱱ ᱜᱟᱢᱞᱟ ᱨᱮ ᱩᱵ ᱠᱟᱛᱮ, ᱱᱚᱣᱟ ᱵᱩᱞᱩᱝ ᱞᱟᱜᱟᱣ ᱠᱟᱛᱮ ᱢᱤᱫ ᱜᱷᱟᱹᱲᱤ ᱢᱟᱠᱷᱟᱣ ᱠᱟᱛᱮ ᱤᱧ ᱫᱚᱦᱚ ᱠᱟᱜᱼᱟ᱾ ᱛᱚ ᱱᱚᱜᱼᱚᱭ ᱱᱚᱣᱟ ᱨᱮ ᱱᱤᱛᱚᱜ ᱦᱟᱯ ᱪᱟᱢᱚᱪ ᱞᱮᱠᱟ ᱵᱩᱞᱩᱝ ᱮᱢ ᱠᱟᱛᱮ ᱢᱤᱫ ᱜᱷᱟᱹᱲᱤ ᱥᱤᱯᱤ ᱧᱚᱜ ᱠᱟᱛᱮ ᱤᱧ ᱫᱚᱦᱚ ᱠᱟᱜᱼᱟ᱾ ᱛᱚ ᱱᱚᱜᱼᱚᱭ 5 ᱢᱤᱱᱤᱴ ᱞᱮᱠᱟ ᱯᱚᱴᱚᱢ ᱠᱟᱛᱮ ᱤᱧ ᱫᱚᱦᱚ ᱟᱠᱟᱫ ᱛᱟᱦᱮᱱᱚᱜᱼᱟ ᱵᱩᱞᱩᱝ ᱞᱟᱜᱟᱣ ᱠᱟᱛᱮ᱾ ᱟᱨ ᱱᱚᱜᱼᱚᱭ ᱪᱮᱫ ᱞᱮᱠᱟ ᱠᱚᱵᱤ ᱞᱟᱹᱵᱤᱫ ᱟᱠᱟᱱᱟ ᱟᱨ ᱱᱚᱜᱼᱚᱭ ᱫᱟᱜ ᱛᱩᱫᱩᱜ ᱠᱟᱱᱟ᱾ ᱛᱚ ᱱᱚᱝᱠᱟ ᱜᱮ ᱵᱚᱰᱚᱡ ᱠᱟᱛᱮ ᱱᱚᱣᱟ ᱨᱚᱰᱚᱡ ᱧᱚᱜ ᱠᱟᱛᱮᱧ ᱚᱣᱟᱨᱟ᱾ ᱛᱚ ᱱᱚᱜᱼᱚᱭ ᱱᱚᱰᱮ ᱪᱮᱫ ᱠᱚᱧ ᱞᱟᱜᱟᱣᱟ ᱚᱱᱟ ᱠᱚ ᱜᱮᱫ ᱠᱟᱛᱮᱧ ᱫᱚᱦᱚ ᱠᱟᱜᱼᱟ᱾ ᱱᱚᱰᱮ ᱯᱮᱸᱭᱟᱡᱽ ᱤᱧ ᱜᱮᱫ ᱟᱠᱟᱫᱟ ᱢᱤᱦᱤ ᱢᱤᱦᱤ᱾ ᱛᱚ ᱚᱱᱟ ᱥᱟᱶᱛᱮ ᱱᱚᱰᱮ ᱛᱷᱚᱲᱟ ᱥᱟᱥᱟᱝ ᱟᱨ ᱱᱚᱰᱮ ᱨᱟᱹᱥᱩᱱ ᱜᱮᱫ ᱠᱟᱛᱮᱧ ᱫᱚᱦᱚ ᱠᱟᱜᱼᱟ᱾ ᱟᱨ ᱱᱚᱣᱟ ᱟᱫᱷᱮ ᱢᱟᱹᱨᱤᱪ ᱟᱨ ᱛᱷᱚᱲᱟ ᱨᱟᱹᱥᱩᱱ ᱨᱤᱫ ᱠᱟᱛᱮᱧ ᱫᱚᱦᱚ ᱠᱟᱜᱼᱟ᱾ ᱛᱚ ᱚᱱᱟ ᱦᱤᱥᱟᱹᱵ ᱛᱮ ᱨᱟᱹᱥᱩᱱ ᱫᱚ ᱛᱷᱚᱲᱟ ᱧᱚᱜ ᱤᱧ ᱞᱟᱜᱟᱣ ᱮᱫᱟ᱾ ᱟᱨ ᱱᱚᱰᱮ ᱵᱮᱨᱮᱞ ᱢᱟᱹᱨᱤᱪ ᱤᱧ ᱜᱮᱫ ᱟᱠᱟᱫᱟ᱾ ᱟᱨ ᱱᱚᱰᱮ ᱜᱩᱸᱰᱟᱹ ᱢᱟᱹᱨᱤᱪ ᱢᱮᱱᱟᱜᱼᱟ ᱨᱚᱦᱚᱲᱟᱜ᱾ ᱟᱨ ᱚᱱᱟ ᱥᱟᱶᱛᱮ ᱱᱚᱰᱮ ᱢᱮᱱᱟᱜᱼᱟ ᱫᱷᱟᱹᱱᱤᱭᱟᱹ ᱜᱩᱸᱰᱟᱹ, ᱱᱚᱰᱮ ᱢᱮᱱᱟᱜᱼᱟ ᱪᱟᱴ ᱢᱚᱥᱞᱟ, ᱟᱨ ᱱᱚᱰᱮ ᱢᱮᱱᱟᱜᱼᱟ ᱡᱤᱨᱟᱹ ᱢᱚᱥᱞᱟ ᱜᱩᱸᱰᱟᱹ᱾ ᱛᱚ ᱚᱱᱟ ᱥᱟᱶᱛᱮ ᱱᱚᱰᱮ ᱵᱮᱨᱮᱞ ᱫᱷᱟᱹᱱᱤᱭᱟᱹ ᱫᱚᱦᱚ ᱟᱠᱟᱫᱟ᱾ ᱛᱚ ᱱᱚᱜᱼᱚᱭ ᱱᱚᱣᱟ ᱠᱚ ᱡᱚᱛᱚ ᱱᱚᱰᱮᱧ ᱢᱮᱥᱟᱞᱟ᱾ ᱛᱚ ᱱᱚᱜᱼᱚᱭ ᱱᱚᱰᱮ ᱡᱚᱛᱚ ᱢᱚᱥᱞᱟᱧ ᱞᱟᱜᱟᱣ ᱠᱟᱜᱼᱟ᱾ ᱱᱤᱛᱚᱜ ᱟᱱᱫᱟᱡᱽ ᱦᱤᱥᱟᱹᱵ ᱛᱮ ᱛᱤᱱᱟᱹᱜ ᱜᱟᱱ ᱞᱟᱜᱟᱜᱼᱟ ᱚᱱᱟ ᱦᱤᱥᱟᱹᱵ ᱛᱮ ᱵᱩᱞᱩᱝ ᱤᱧ ᱞᱟᱜᱟᱣᱟᱜᱼᱟ᱾ ᱟᱨ ᱵᱩᱞᱩᱝ ᱫᱚ ᱰᱷᱮᱨ ᱞᱟᱜᱟᱣ ᱞᱮᱠᱷᱟᱡ ᱫᱚ ᱵᱟᱝ ᱦᱩᱭᱩᱜᱼᱟ, ᱪᱮᱫᱟᱜ ᱥᱮ ᱮᱱᱟᱱ ᱨᱮ ᱵᱩᱞᱩᱝ ᱛᱮᱜᱮ ᱠᱚᱵᱤᱧ ᱥᱤᱯᱤ ᱟᱠᱟᱫᱼᱟ᱾ ᱛᱚ ᱚᱱᱟ ᱦᱤᱥᱟᱹᱵ ᱛᱮ ᱵᱩᱞᱩᱝ ᱫᱚ ᱞᱟᱜᱟᱣ ᱦᱩᱭᱩᱜᱼᱟ᱾ ᱛᱚ ᱱᱤᱛᱚᱜ ᱱᱚᱣᱟ ᱡᱚᱛᱚᱧ ᱥᱤᱯᱤ ᱢᱮᱥᱟᱞᱟ᱾ ᱛᱮ ᱥᱤᱯᱤ ᱢᱮᱥᱟᱞ ᱞᱮᱠᱷᱟᱡ ᱢᱚᱥᱞᱟ ᱱᱚᱣᱟ ᱨᱮ ᱢᱮᱥᱟᱞᱚᱜᱼᱟ᱾ ᱛᱚ ᱱᱚᱜᱼᱚᱭ ᱱᱤᱛᱚᱜ ᱥᱤᱯᱤ ᱢᱮᱥᱟᱞ ᱦᱩᱭ ᱠᱟᱱᱟ᱾ ᱱᱤᱛᱚᱜ ᱫᱚ ᱱᱚᱣᱟ ᱨᱮᱜᱮ ᱟᱫᱽᱣᱟ ᱦᱚᱞᱚᱝ ᱤᱧ ᱞᱟᱜᱟᱣᱟᱜᱼᱟ, ᱪᱟᱣᱞᱮ ᱦᱚᱞᱚᱝ᱾ ᱛᱚ ᱱᱚᱣᱟᱧ ᱥᱤᱯᱤ ᱢᱮᱥᱟᱞ ᱧᱚᱜᱟ᱾ ᱛᱚ ᱱᱚᱜᱼᱚᱭ ᱱᱤᱛᱚᱜ ᱫᱚ ᱟᱫᱽᱣᱟ ᱦᱚᱞᱚᱝ ᱤᱧ ᱥᱤᱯᱤ ᱟᱠᱟᱫᱼᱟ ᱱᱚᱣᱟ ᱨᱮ᱾ ᱛᱚ ᱱᱤᱛᱚᱜ ᱱᱚᱣᱟ ᱨᱮ ᱵᱮᱥᱚᱱᱤᱧ ᱞᱟᱜᱟᱣᱟ᱾ ᱛᱷᱚᱲᱟ ᱛᱷᱚᱲᱟ ᱛᱤᱧ ᱞᱟᱜᱟᱣᱟ, ᱢᱤᱫ ᱫᱚᱢ ᱨᱮᱫᱚ ᱵᱟᱝ, ᱥᱤᱯᱤ ᱟᱭᱰᱤᱭᱟ ᱠᱟᱛᱮ᱾ ᱱᱚᱜᱼᱚᱭ ᱱᱤᱛᱚᱜ ᱢᱮᱥᱟᱞ ᱦᱩᱭ ᱠᱟᱱᱟ᱾ ᱛᱚ ᱛᱤ ᱟᱹᱨᱩᱵ ᱠᱟᱛᱮ ᱱᱤᱛᱚᱜ ᱫᱚ ᱱᱚᱣᱟᱧ ᱜᱩᱞᱤᱭᱟ᱾ ᱛᱚ ᱱᱚᱜᱼᱚᱭ ᱛᱤ ᱨᱮ ᱛᱷᱚᱲᱟ ᱥᱩᱱᱩᱢᱤᱧ ᱜᱟᱥᱟᱣ ᱠᱟᱜᱼᱟ, ᱛᱷᱚᱲᱟ ᱛᱷᱚᱲᱟ᱾ ᱛᱚ ᱱᱤᱛᱚᱜ ᱱᱚᱣᱟ ᱢᱤᱫᱴᱮᱱ ᱪᱚᱯ ᱥᱮᱯ ᱤᱧ ᱟᱹᱜᱩᱭᱟ᱾ ᱛᱚ ᱱᱚᱝᱠᱟ ᱜᱮ ᱵᱮᱱᱟᱣ ᱠᱟᱛᱮ ᱫᱚᱦᱚ ᱡᱟᱣᱨᱟᱭᱟ᱾ ᱛᱚ ᱱᱚᱝᱠᱟ ᱜᱮ ᱡᱚᱛᱚᱧ ᱵᱮᱱᱟᱣᱟ᱾ ᱛᱚ ᱱᱚᱜᱼᱚᱭ ᱱᱚᱸᱰᱮᱧ ᱜᱩᱞᱤ ᱥᱟᱹᱛ ᱠᱟᱫᱟ ᱟᱨ ᱥᱩᱱᱩᱢ ᱦᱚᱸ ᱞᱚᱞᱚ ᱟᱠᱟᱱᱟ᱾ ᱱᱤᱛᱚᱜ ᱤᱧ ᱵᱷᱟᱡᱟᱭᱟ᱾ ᱥᱩᱱᱩᱢ ᱞᱚᱞᱚ ᱟᱠᱟᱱᱟ, ᱛᱚ ᱱᱚᱣᱟ ᱨᱮᱜᱮ ᱱᱚᱜᱼᱚᱭ ᱤᱧ ᱵᱷᱟᱡᱟᱭᱟ᱾ ᱱᱚᱜᱼᱚᱭ ᱱᱚᱜᱼᱚ ᱱᱚᱝᱠᱟᱧ ᱵᱷᱟᱡᱟᱣ ᱠᱟᱫᱟ᱾ ᱛᱚ ᱱᱚᱜᱼᱚᱭ ᱤᱧ ᱵᱷᱟᱡᱟᱣ ᱠᱟᱫᱟ᱾ ᱱᱚᱜᱼᱚ ᱱᱚᱝᱠᱟ ᱜᱮ ᱵᱷᱟᱡᱟ ᱠᱟᱛᱮ ᱯᱮ ᱡᱚᱢ ᱫᱟᱲᱮᱭᱟᱜᱼᱟ᱾ ᱟᱨ ᱱᱚᱣᱟ ᱫᱚ ᱡᱚᱠᱷᱚᱱ ᱛᱚᱠᱷᱚᱱ ᱵᱷᱟᱡᱟ ᱠᱟᱛᱮ ᱯᱮ ᱡᱚᱢ ᱫᱟᱲᱮᱭᱟᱜᱼᱟ, ᱡᱮᱨᱚᱠᱚᱢ ᱪᱟ ᱥᱚᱸᱜᱮ ᱛᱮ ᱵᱤᱠᱮᱞ ᱵᱮᱞᱟ ᱦᱚᱸ ᱫᱚᱠᱟᱱ ᱨᱮ ᱪᱟᱞᱟᱣ ᱵᱟᱝ ᱠᱟᱛᱮ 10 ᱢᱤᱱᱤᱴ ᱴᱟᱭᱤᱢ ᱦᱟᱛᱟᱣ ᱠᱟᱛᱮ ᱱᱚᱣᱟ ᱡᱤᱱᱤᱥ ᱵᱮᱱᱟᱣ ᱛᱮ ᱴᱟᱭᱤᱢ ᱦᱚᱸ ᱵᱟᱝ ᱞᱟᱜᱟᱜ ᱠᱟᱱᱟ᱾ ᱛᱚ ᱟᱥᱚᱜ ᱠᱟᱹᱱᱟᱹᱧ ᱱᱚᱝᱠᱟ ᱜᱮ ᱵᱮᱱᱟᱣ ᱠᱟᱛᱮ ᱯᱮ ᱡᱚᱢᱟ ᱚᱲᱟᱜ ᱨᱮᱜᱮ᱾ ᱢᱟ ᱛᱚᱵᱮ ᱛᱮᱦᱮᱧ ᱫᱚ ᱤᱱᱟᱹ ᱠᱷᱟᱡ ᱜᱮ᱾